ᱮᱢ ᱠᱟᱜ ᱢᱮᱭᱟ? ᱦᱮᱸ ᱛᱚ, ᱟᱫᱚ 8 ᱮᱢ ᱠᱟᱜ ᱢᱮᱭᱟ᱾ ᱦᱟᱸᱰᱮ ᱱᱟᱜ 52, ᱱᱚᱣᱟ 8 ᱫᱚ 60 ᱫᱚ ᱵᱟᱝ ᱦᱩᱭᱩᱜᱼᱟ? एक तो ओके, पौने के। ᱟᱫᱚ ᱱᱚᱣᱟ ᱫᱚ ᱭᱟ 8000 ᱦᱩᱭᱱᱟ, 8 ᱯᱚᱭᱟ 14᱾ ᱳ, ᱦᱮᱸ᱾ पौने के, गिनो 10,000। 4000, 8000 ᱞᱟᱜᱟᱜᱼᱟ ᱟᱨ ᱟᱨ ᱛᱤᱱᱟᱹᱜ? 49᱾ ᱦᱩᱭᱩᱜᱼᱟ ᱭᱟ᱾ ᱱᱚᱜᱼᱚᱭ᱾ ᱫᱮᱱ 2000 ᱠᱟᱛᱮ ᱜᱮ ᱟᱹᱠᱷᱨᱤᱧ᱾ ᱫᱮᱭᱟ, ᱠᱷᱩᱪᱨᱟᱹ ᱯᱚᱭᱥᱟ ᱵᱟᱝ ᱛᱟᱦᱮᱸ ᱠᱟᱱ ᱛᱟᱵᱚᱱᱟ᱾ ᱱᱚᱜᱼᱚᱭ ᱭᱟ᱾ ᱦᱩᱭᱩᱜᱼᱟ 2000 ᱴᱟᱠᱟ ᱫᱚ, ᱱᱚᱣᱟ 2000 ᱨᱮᱱᱟᱜ ᱥᱮ᱾ 2000 ᱠᱟᱛᱮ ᱦᱩᱭᱩᱜᱼᱟ ᱠᱤ? ᱦᱩᱭᱩᱜᱼᱟ, ᱦᱩᱭᱩᱜᱼᱟ᱾ ᱪᱮᱫᱟᱜ ᱵᱟᱝ ᱦᱩᱭᱩᱜᱼᱟ? ᱱᱚᱜᱼᱚᱭ ᱪᱚ 500 ᱴᱟᱠᱟ ᱢᱮᱱᱟᱜᱼᱟ ᱟᱨᱠᱤ᱾ ᱱᱚᱜᱼᱚᱭ ᱪᱚ, ᱱᱚᱜᱼᱚᱭ᱾ ᱞᱮᱠᱷᱟᱭ ᱢᱮ ᱱᱟ᱾ ᱟᱹᱰᱤ ᱢᱚᱡᱽ, ᱟᱹᱰᱤ ᱢᱚᱡᱽ᱾ ᱟᱹᱰᱤ ᱢᱚᱡᱽ ᱯᱚᱭᱥᱟ ᱧᱟᱢ ᱠᱮᱫ ᱛᱟᱞᱮᱭᱟ ᱱᱩᱠᱩ ᱧᱮᱞᱮ ᱠᱟᱱᱟ᱾ ᱢᱤᱞ ᱜᱟᱭᱟ ᱯᱚᱭᱥᱟ᱾ ᱛᱚ ᱞᱟᱸᱫᱟ ᱞᱟᱸᱫᱟ ᱚᱲᱟᱜ ᱮᱢ ᱪᱟᱞᱟᱜᱼᱟ᱾ ᱦᱮᱸ ᱛᱚ, ᱞᱟᱸᱫᱟ ᱞᱟᱸᱫᱟ ᱚᱲᱟᱜ ᱤᱧ ᱪᱟᱞᱟᱜᱼᱟ᱾ ᱮᱠᱟᱣᱩᱱᱴ ᱨᱮᱢ ᱵᱷᱚᱨᱟᱣ ᱠᱟᱜᱼᱟ, ᱵᱟᱝᱠᱷᱟᱱ ᱵᱮᱝᱠ ᱵᱟᱠᱥᱚ ᱵᱷᱤᱛᱨᱤ ᱨᱮᱢ ᱵᱷᱚᱨᱟᱣ ᱠᱟᱜᱼᱟ᱾ ᱵᱟᱝ ᱪᱟᱵᱟᱜ ᱠᱟᱱ ᱛᱟᱭᱟ᱾ ᱵᱟᱝ ᱪᱟᱵᱟᱜᱼᱟ᱾ ᱜᱟᱭᱤᱥ, ᱛᱮᱦᱮᱧ ᱫᱚ ᱯᱚᱭᱥᱟ ᱞᱮ ᱧᱟᱢ ᱵᱟᱲᱟ ᱠᱮᱫᱟ᱾ ᱛᱚ ᱯᱮ ᱧᱮᱞ ᱠᱮᱫ ᱜᱮᱭᱟ ᱛᱷᱟᱢᱵᱱᱮᱞ ᱨᱮ ᱯᱚᱭᱥᱟ᱾ ᱛᱚ 40 ᱫᱤᱱ ᱴᱳᱴᱟᱞ ᱞᱮ ᱦᱩᱭᱱᱟ, ᱯᱨᱟᱭ ᱞᱟᱜᱽᱵᱷᱟᱜᱽ ᱤᱫᱤᱭᱮᱫ ᱠᱟᱱ ᱜᱮᱭᱟᱞᱮ, ᱞᱟᱹᱭ ᱯᱮᱭᱟᱹᱧ ᱦᱟᱸᱜ᱾ ᱛᱚ ᱱᱚᱜᱼᱚᱭ ᱛᱮᱦᱮᱧ ᱫᱚ ᱱᱤᱭᱟᱹ ᱫᱤᱥᱚᱢ ᱞᱮ ᱵᱟᱹᱜᱤ ᱦᱚᱴᱚᱣᱟᱜ ᱠᱟᱱᱟ᱾ ᱱᱤᱭᱟᱹ ᱫᱚᱠᱚ ᱢᱮᱛᱟᱜᱼᱟ ᱟᱞᱟᱦᱟᱨ ᱠᱚ ᱢᱮᱛᱟᱜ ᱠᱟᱱᱟ, ᱦᱟᱨᱤᱭᱟᱱᱟ᱾ ᱠᱟᱨᱱᱟᱞ ᱥᱴᱮᱥᱚᱱ ᱨᱮ ᱯᱷᱮᱰ ᱠᱟᱛᱮ ᱞᱮ ᱦᱮᱡ ᱞᱮᱱᱟ ᱟᱨ ᱛᱮᱦᱮᱧ 40 ᱫᱤᱱ ᱞᱮ ᱦᱩᱭᱱᱟ ᱟᱨ ᱛᱮᱦᱮᱧ ᱫᱚ ᱱᱚᱜᱼᱚᱭ ᱚᱲᱟᱜ ᱞᱮ ᱪᱟᱞᱟᱜ ᱠᱟᱱᱟ ᱦᱟᱸᱜ ᱥᱴᱮᱥᱚᱱ ᱛᱮᱦᱮᱧ ᱫᱚ᱾ ᱛᱚ ᱚᱱᱠᱟ ᱛᱟᱵᱚᱱ ᱛᱮᱦᱮᱧᱟᱜ᱾ ᱴᱷᱤᱠ ᱜᱮᱭᱟ, ᱵᱟᱭ ᱵᱟᱭ᱾ ᱱᱤᱭᱟᱹ ᱫᱤᱥᱚᱢ ᱦᱚᱸᱜᱼᱚᱭ ᱛᱟᱞᱮ ᱦᱚᱸᱜᱼᱚ ᱱᱚᱝᱠᱟ ᱞᱳᱠᱮᱥᱚᱱ ᱛᱟᱦᱮᱸ ᱠᱟᱱᱟ, ᱦᱚᱸᱜᱼᱚ ᱱᱚᱝᱠᱟ ᱦᱳᱭ ᱛᱟᱞᱮ᱾ ᱜᱟᱭᱤᱥ, ᱢᱤᱫᱴᱮᱱ ᱰᱟᱝᱨᱟ ᱡᱚᱴᱟ ᱯᱮ ᱧᱮᱞ ᱟᱠᱟᱱ, ᱱᱩᱭ ᱟᱵᱚ ᱱᱟᱠᱷᱟ ᱥᱮᱫ ᱞᱟᱜᱽᱵᱷᱟᱜᱽ 20 ᱛᱷᱮᱠᱮ ᱵᱟᱝ, 30 ᱛᱷᱮᱠᱮ 40,000 ᱴᱟᱠᱟᱭ ᱫᱟᱢ ᱠᱚᱜᱼᱟ, ᱢᱮᱱᱠᱷᱟᱱ ᱱᱚᱛᱮ ᱨᱮ ᱱᱩᱭ 5000 ᱴᱟᱠᱟ ᱛᱮ ᱠᱤᱨᱤᱧ ᱟᱹᱜᱩ ᱠᱮᱫᱮᱭᱟ᱾ ᱟᱨ ᱱᱩᱠᱩ ᱨᱮᱱ ᱜᱮ ᱟᱨ ᱢᱤᱫᱴᱮᱱ ᱰᱟᱝᱨᱟ ᱛᱟᱦᱮᱸ ᱠᱟᱱᱟ, ᱩᱱᱤ 1300 ᱛᱮᱠᱚ ᱟᱹᱠᱷᱨᱤᱧ ᱠᱮᱫᱮᱭᱟ ᱟᱨ ᱱᱩᱭ ᱠᱚ ᱠᱤᱨᱤᱧ ᱟᱹᱜᱩ ᱠᱟᱫᱮᱭᱟ᱾ ᱛᱚ ᱜᱟᱭᱤᱥ, ᱟᱵᱚ ᱥᱮᱫ ᱪᱮᱫ ᱞᱮᱠᱟ ᱫᱟᱢ ᱦᱩᱭ ᱫᱟᱲᱮ ᱠᱚᱜᱼᱟ ᱞᱟᱹᱭ ᱯᱮ? ᱯᱷᱟᱭᱱᱟᱞᱤ ᱦᱚᱸᱜᱼᱚᱭ ᱞᱮ ᱩᱰᱩᱝ ᱱᱟ᱾ ᱱᱩᱠᱩ ᱛᱟᱞᱮ ᱥᱟᱯᱲᱟᱣ ᱦᱚᱲ᱾ ᱦᱚᱸᱜᱼᱚᱭ ᱱᱤᱭᱟᱹ ᱞᱮ ᱵᱟᱹᱜᱤᱭᱟᱜ ᱠᱟᱱᱟ, ᱱᱤᱭᱟᱹ ᱚᱲᱟᱜ ᱨᱮᱞᱮ ᱛᱟᱦᱮᱸ ᱠᱟᱱᱟ᱾ ᱟᱞᱮ ᱵᱟᱹᱜᱤᱭᱟᱜ ᱠᱟᱱᱟ ᱛᱮᱦᱮᱧ ᱫᱚ ᱦᱚᱸᱜᱼᱚᱭ᱾ ᱛᱚ ᱦᱟᱸᱰᱮ ᱱᱟᱛᱮ ᱞᱮ ᱜᱟᱹᱰᱤ ᱦᱚᱸᱜᱼᱚᱭ ᱞᱮ ᱪᱟᱞᱟᱜ ᱠᱟᱱᱟ᱾ ᱞᱟᱹᱭ ᱢᱮ, ᱛᱤᱱᱟᱹᱜ ᱜᱟᱱ ᱯᱚᱭᱥᱟᱢ ᱧᱟᱢ ᱠᱮᱫᱟ? ᱛᱤᱱᱟᱹᱜ ᱯᱚᱭᱥᱟᱢ ᱧᱟᱢ ᱠᱮᱫᱟ? ᱡᱟᱹᱥᱛᱤ ᱫᱚ ᱵᱟᱝ, 40,000᱾ ᱛᱚᱵᱮ 40,000 ᱴᱟᱠᱟ ᱧᱟᱢ ᱠᱮᱫᱟ ᱱᱩᱭ᱾ ᱛᱚ ᱟᱹᱰᱤ ᱱᱚᱜᱼᱚᱭ ᱞᱮ ᱵᱟᱹᱜᱤ ᱦᱚᱴᱚᱣᱟᱜ ᱠᱟᱱᱟ ᱱᱤᱭᱟᱹ ᱫᱤᱥᱚᱢ᱾ ᱢᱤᱫᱴᱮᱱ ᱨᱮ ᱵᱚᱱᱟ, ᱢᱤᱫᱴᱮᱱ ᱨᱮ, ᱦᱟᱱᱮ ᱦᱟᱱᱟ ᱥᱟᱨ ᱜᱮ ᱚᱱᱟ᱾ ᱥᱩᱯᱟᱨ ᱥᱟᱨ᱾ ᱦᱚᱲ ᱵᱟᱝ ᱡᱩᱛᱩᱜ ᱠᱟᱱ ᱛᱟᱦᱮᱸᱫ᱾ ᱱᱚᱜᱼᱚᱭ ᱪᱮᱛᱟᱱ ᱛᱮ ᱪᱮᱛᱟᱱ ᱛᱮ ᱪᱟᱞᱟᱜ ᱠᱟᱱᱟ᱾ ᱧᱮᱞ ᱫᱟᱲᱮᱭᱟᱜ ᱠᱟᱱᱟ ᱯᱮ᱾ ᱜᱟᱹᱰᱤ ᱞᱮ ᱯᱟᱞᱴᱟᱣ ᱠᱮᱫᱟ ᱱᱚᱰᱮ ᱫᱚ ᱟᱨ ᱚᱱᱛᱮ ᱞᱮ ᱵᱚᱞᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱵᱟᱨ ᱦᱮᱸ ᱵᱚᱞᱚ ᱞᱮᱱᱟ᱾ ᱧᱮᱞᱚᱜᱼᱟ, ᱛᱟᱦᱞᱮ ᱮᱠᱫᱚᱢ ᱜᱟᱭᱮᱥ, ᱜᱟᱹᱰᱤ ᱨᱮ ᱱᱤᱛᱚᱜ ᱫᱚ ᱢᱤᱱᱟᱹᱧᱟ, ᱦᱳᱭ᱾ ᱛᱚ, ᱜᱟᱹᱰᱤ ᱛᱮᱞᱮ ᱪᱟᱞᱟᱜ ᱠᱟᱱᱟ ᱱᱤᱛ ᱫᱚ ᱦᱟᱸᱜ᱾ ᱥᱮᱱ ᱫᱚ ᱯᱟᱢᱯ ᱞᱮ ᱵᱚᱞᱚ ᱟᱠᱟᱱᱟ, ᱥᱩᱱᱩᱢ ᱞᱮ ᱵᱷᱚᱨᱟᱣ ᱧᱚᱜᱟ᱾ ᱟᱨ ᱫᱚᱞᱮ ᱩᱰᱩᱠᱚᱜᱼᱟ ᱟᱨᱦᱚᱸ᱾ ᱥᱮᱭ ᱜᱟᱹᱰᱤ ᱫᱚ ᱢᱮᱱᱟᱜ ᱛᱟᱞᱮᱭᱟ ᱜᱟᱯᱟ 3ᱴᱟ᱾ ᱪᱚᱞᱚ ᱵᱚᱱ ᱥᱟᱢᱱᱮ ᱥᱮᱫ᱾ ᱦᱮᱸ ᱥᱮ, ᱵᱟᱲᱟᱭ ᱜᱮᱭᱟ ᱱᱚᱣᱟ ᱢᱟᱥ ᱫᱚ ᱜᱩᱨᱩ ᱵᱟᱵᱟ ᱢᱟᱥ ᱠᱟᱱᱟ᱾ ᱫᱟᱜ ᱠᱚ ᱤᱫᱤᱭᱮᱫᱟ᱾ ᱱᱚᱛᱮ ᱫᱚ ᱟᱞᱟᱜᱽ ᱫᱟᱜ ᱠᱚ ᱫᱩᱞ ᱫᱟ᱾ ᱦᱮᱸ᱾ देश भी में है। ᱜᱟᱭᱮᱥ ᱯᱮ ᱧᱮᱞ ᱧᱟᱢᱮᱫ ᱠᱚᱣᱟ, ᱱᱩᱠᱩ ᱫᱚ ᱫᱟᱜ ᱫᱩᱞ ᱦᱚᱲ ᱠᱟᱱᱟ ᱠᱚ ᱚᱱᱠᱟ᱾ ᱥᱴᱮᱥᱚᱱ ᱨᱮ ᱛᱤᱭᱳᱜ ᱠᱟᱛᱮ ᱦᱚᱸᱜᱼᱚᱭ ᱞᱮ ᱜᱤᱛᱤᱡ ᱵᱟᱲᱟᱣ ᱠᱟᱱᱟ ᱠᱚ ᱜᱟᱛᱮ ᱦᱚᱲ ᱫᱚ᱾ ᱛᱚ ᱤᱧ ᱫᱚ ᱱᱚᱛᱮ ᱨᱮ ᱢᱮᱱ ᱠᱟᱜ ᱢᱮ ᱦᱟᱸᱜ, ᱯᱨᱟᱭ 4 ᱵᱟᱡᱮ ᱠᱷᱚᱱ ᱜᱟᱹᱰᱤ ᱢᱮᱱᱟᱜ ᱛᱟᱞᱮᱭᱟ, ᱛᱚ ᱚᱱᱟᱛᱮ ᱵᱟᱹᱧ ᱡᱟᱹᱯᱤᱫ ᱠᱟᱜᱼᱟ᱾ ᱯᱨᱟᱭ ᱵᱷᱳᱨ ᱵᱷᱳᱨ ᱦᱩᱭ ᱠᱟᱱᱟ, ᱱᱤᱛᱚᱜ ᱯᱨᱟᱭ 1ᱴᱟ ᱫᱟᱞᱚᱜ ᱠᱟᱱᱟ᱾ ᱟᱨᱦᱚᱸ ᱚᱱᱠᱟ ᱦᱚᱲ ᱠᱚ ᱪᱟᱞᱟᱜ ᱦᱤᱡᱩᱜ ᱠᱟᱱᱟ, ᱜᱤᱛᱤᱡ ᱵᱟᱲᱟᱣ ᱠᱟᱱᱟ ᱮᱠᱮᱱ᱾ ᱜᱟᱭᱤᱥ, ᱚᱱᱛᱮ ᱦᱟᱣᱲᱟ ᱥᱮᱫ ᱪᱟᱞᱟᱜ ᱦᱚᱲ ᱜᱮ᱾ ᱧᱮᱞ ᱧᱟᱢᱟ ᱠᱟᱨᱱᱟᱞ ᱚᱞ ᱢᱮᱱᱟᱜᱼᱟ᱾ ᱧᱮᱞ ᱫᱟᱯᱮ ᱠᱟᱨᱱᱟᱞ ᱥᱴᱮᱥᱚᱱ ᱠᱟᱱᱟ ᱱᱚᱰᱮ ᱫᱚ᱾ ᱱᱤᱛ ᱫᱚ ᱦᱟᱱᱛᱮ ᱠᱷᱚᱱ ᱞᱮ ᱦᱮᱡ ᱠᱟᱱᱟ ᱦᱚᱸᱜᱼᱚᱭ᱾ ᱱᱚᱣᱟ ᱥᱟᱶ ᱵᱷᱤᱛᱨᱤᱧ ᱵᱚᱞᱚᱭᱮᱱᱟ ᱥᱴᱮᱥᱚᱱ ᱵᱷᱤᱛᱨᱤ᱾ ᱴᱟᱭᱤᱢ ᱦᱚᱸ ᱦᱩᱭᱮᱱ ᱛᱟᱞᱮᱭᱟ᱾ ᱱᱚᱜᱼᱚᱭ ᱜᱟᱹᱰᱤ ᱞᱮ ᱛᱟᱺᱜᱤᱭᱮᱫᱟ, ᱛᱤᱱ ᱠᱚ ᱦᱤᱡᱩᱜ ᱠᱟᱱ ᱛᱟᱞᱮᱭᱟ᱾ ᱡᱤᱨᱟᱹᱣ ᱠᱟᱱᱟ᱾ ᱚᱸᱰᱮ ᱞᱮ ᱡᱤᱨᱟᱹᱣ ᱵᱟᱲᱟ ᱠᱟᱱᱟ᱾ ᱱᱤᱛᱚᱜ ᱫᱚ ᱪᱮᱫ ᱞᱮ ᱪᱤᱠᱟᱹᱭᱟ, ᱜᱟᱹᱰᱤ ᱵᱟᱝ ᱦᱤᱡᱩᱜ ᱠᱟᱱ ᱛᱟᱞᱮᱭᱟ᱾ ᱟᱨ ᱴᱟᱭᱤᱢ ᱛᱷᱚᱲᱟ ᱞᱮᱴ ᱧᱚᱜ ᱛᱮ ᱦᱩᱭᱮᱱ ᱛᱟᱞᱮᱭᱟ᱾ ᱵᱟᱝ ᱦᱤᱡᱩᱜ ᱠᱟᱱ ᱛᱟᱞᱮᱭᱟ, ᱫᱩᱠ ᱵᱩᱡᱷᱟᱹᱜ ᱠᱟᱱᱟ᱾ 3ᱴᱟ 22 ᱫᱟᱞᱚᱜ ᱠᱟᱱᱟ, ᱧᱮᱞ ᱧᱟᱢ ᱠᱮᱫᱟ᱾ ᱟᱨ 4ᱴᱟ ᱡᱚᱠᱷᱚᱱ ᱚᱱᱟ ᱤᱭᱟᱹ ᱛᱮᱞᱮ ᱫᱩᱲᱩᱵ ᱠᱟᱱᱟ ᱵᱚᱞᱮ᱾ ᱴᱨᱮᱱ 3ᱴᱟ 22 ᱫᱟᱞᱚᱜ ᱠᱟᱱᱟ, 4ᱴᱟ ᱡᱚᱠᱷᱚᱱ ᱴᱨᱮᱱ ᱛᱟᱞᱮ᱾ ᱴᱷᱤᱠ ᱜᱮᱭᱟ ᱜᱟᱭᱤᱥ, ᱛᱮᱦᱮᱧ ᱫᱚ ᱱᱤᱝᱠᱟ ᱜᱮ, ᱟᱨᱦᱚᱸ ᱫᱚᱥᱟᱨ ᱵᱷᱤᱰᱤᱭᱳ ᱵᱚᱱ ᱧᱟᱯᱟᱢᱟ᱾ ᱵᱟᱭ ᱵᱟᱭ᱾